अभी मैं ये फ्लावर को मेरा गर्लफ्रेंड को मैं देने वाला हूँ। देखो, ये फोटो खींच रहा है, ये मेरा गर्लफ्रेंड है। दूसरा वाला गर्लफ्रेंड देखो। ᱱᱤᱛᱚᱜ ᱱᱚᱜᱼᱚᱭ ᱥᱚᱢᱩᱫᱨᱚ ᱟᱲᱮ ᱨᱮᱞᱮ ᱥᱮᱴᱮᱨ ᱠᱟᱱᱟ ᱟᱨ ᱛᱷᱚᱲᱟ ᱜᱟᱱ ᱵᱟᱦᱟᱧ ᱡᱟᱨᱣᱟ ᱟᱠᱟᱫᱟ᱾ ᱟᱨ ᱵᱚᱱ ᱧᱮᱞ ᱫᱟᱲᱮᱭᱟᱭ ᱠᱟᱱᱟ ᱢᱤᱫᱴᱮᱡ ᱜᱟᱛᱮ ᱪᱟᱭᱱᱤᱡᱽ ᱣᱟᱞᱟ, ᱪᱟᱭᱱᱤᱡᱽ᱾ ᱥᱳ ᱯᱷᱟᱭᱱᱟᱞᱤ ᱠᱮᱨᱟᱞᱟ ᱥᱮᱴᱮᱨ ᱦᱩᱭᱱᱟ ᱟᱨ ᱱᱤᱛᱚᱜ ᱫᱚ ᱜᱟᱰᱟ ᱟᱲᱮ ᱥᱮᱫ ᱪᱟᱞᱟᱜ ᱦᱩᱭᱩᱜ ᱠᱟᱱᱟ, ᱥᱚᱢᱩᱫᱨᱚ ᱟᱲᱮ ᱥᱮᱫ᱾ ᱟᱨ ᱛᱮᱦᱮᱧ ᱚᱱᱛᱮ ᱨᱮᱵᱚᱱ ᱛᱷᱚᱲᱟ ᱵᱚᱱ ᱫᱟᱬᱟ ᱵᱟᱲᱟ ᱧᱚᱜᱟ, ᱛᱷᱚᱲᱟ ᱵᱚᱱ ᱤᱱᱡᱚᱭᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱡ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱚ ᱱᱤᱛᱚᱜ ᱱᱚᱜᱼᱚᱭ ᱥᱚᱢᱩᱫᱨᱚ ᱥᱮᱫ ᱪᱟᱞᱟᱜ ᱦᱩᱭᱩᱜ ᱠᱟᱱᱟ᱾ ᱟᱨ ᱵᱮᱠ ᱥᱟᱭᱤᱰ ᱨᱮᱵᱚᱱ ᱧᱮᱞ ᱫᱟᱲᱮᱭᱟᱜ ᱠᱟᱱᱟ ᱱᱚᱜᱼᱚᱭ ᱥᱚᱢᱩᱫᱨᱚ᱾ ᱟᱨ ᱱᱩᱭ ᱞᱟᱦᱟ ᱞᱟᱦᱟᱛᱮ ᱱᱚᱜᱼᱚᱭ ᱪᱟᱞᱟᱜ ᱠᱟᱱ ᱛᱟᱹᱞᱤᱧᱟ᱾ ᱱᱚᱜᱼᱚ ᱱᱚᱣᱟ ᱰᱷᱩᱯᱠᱩ ᱨᱮᱞᱤᱧ ᱫᱮᱡᱚᱜ ᱠᱟᱱᱟ᱾ ᱱᱚᱣᱟ ᱞᱟᱠᱷᱟ ᱨᱮᱵᱚᱱ ᱧᱮᱞ ᱫᱟᱲᱮᱭᱟᱜ ᱠᱟᱱᱟ KTDC, ᱱᱤᱭᱟᱹ ᱫᱚ ᱢᱤᱫᱴᱮᱡ ᱦᱳᱴᱮᱞ ᱠᱟᱱᱟ᱾ ᱧᱮᱞ ᱫᱟᱲᱮᱭᱟᱜ ᱠᱟᱱᱟ ᱞᱮᱸᱜᱟ ᱞᱟᱠᱷᱟ ᱨᱮ ᱱᱚᱜᱼᱚᱭ KTDC hotel, ᱟᱨ ᱦᱟᱱᱮ ᱥᱟᱢᱟᱝ ᱨᱮᱵᱚᱱ ᱧᱮᱞ ᱫᱟᱲᱮᱭᱟᱜ ᱠᱟᱱ ᱚᱱᱟ ᱫᱚ ᱞᱤᱞᱟ ᱦᱳᱴᱮᱞ᱾ ᱱᱤᱭᱟᱹ ᱰᱷᱩᱯᱠᱩ ᱨᱮ ᱛᱷᱚᱲᱟ ᱜᱟᱱ ᱢᱤᱫᱴᱮᱡ ᱨᱤᱞᱥ ᱵᱮᱱᱟᱣ ᱦᱩᱭᱩᱜᱼᱟ᱾ ᱟᱹᱰᱤ ᱢᱚᱡᱽ ᱥᱚᱢᱩᱫᱨᱚ ᱨᱮᱭᱟᱜ ᱱᱟᱡᱟᱨᱟ ᱧᱮᱞᱚᱜ ᱠᱟᱱᱟ ᱟᱨ ᱟᱹᱰᱤ ᱢᱚᱡᱽ ᱦᱟᱹᱨᱭᱟᱹᱲ ᱜᱮ ᱱᱤᱭᱟᱹ ᱠᱚᱨᱮ ᱜᱷᱟᱥ ᱠᱚ ᱡᱟᱱᱟᱢ ᱵᱟᱲᱟᱣ ᱠᱟᱱᱟ᱾ ᱱᱚᱛᱮ ᱨᱮ ᱢᱤᱫᱴᱮᱡ ᱨᱤᱞᱥ ᱵᱮᱱᱟᱣ ᱦᱩᱭᱩᱜᱼᱟ᱾ ᱨᱤᱞᱥ ᱵᱮᱱᱟᱣ ᱞᱟᱹᱜᱤᱫ ᱚᱱᱟ ᱵᱟᱠᱷᱨᱟ ᱱᱚᱜᱼᱚᱭ ᱵᱟᱦᱟᱧ ᱡᱟᱨᱣᱟᱭᱮᱫᱟ᱾ ᱧᱮᱞ ᱫᱟᱲᱮᱭᱟᱜ ᱠᱟᱱᱟ ᱵᱚᱱ, ᱡᱟᱝᱞᱤ ᱨᱮᱭᱟᱜ ᱵᱟᱦᱟ, ᱡᱟᱝᱞᱤ ᱵᱟᱦᱟ᱾ ᱚᱱᱟ ᱡᱟᱨᱣᱟᱭ ᱦᱩᱭᱩᱜ ᱠᱟᱱᱟ᱾ ᱚᱠᱟ ᱵᱟᱦᱟᱧ ᱡᱟᱨᱣᱟ ᱠᱟᱫᱟ, ᱚᱴᱟᱝᱚᱜ ᱠᱟᱱ ᱛᱤᱧᱟᱹ᱾ ᱛᱤᱱᱟᱹᱜ ᱰᱷᱮᱨᱤᱧ ᱡᱟᱨᱣᱟ ᱞᱮᱫᱟ, ᱢᱚᱴᱷᱮ ᱵᱟᱨᱭᱟ ᱯᱮᱭᱟ ᱥᱟᱨᱮᱡ ᱠᱟᱱᱟ᱾ ᱟᱨ ᱧᱮᱞ ᱫᱟᱲᱮᱭᱟᱜ ᱠᱟᱱᱟ ᱵᱚᱱ ᱱᱟᱡᱟᱨᱟ ᱛᱤᱱᱟᱹᱜ ᱢᱚᱡᱽ, ᱪᱟᱸᱫᱚ ᱧᱮᱞᱚᱜ ᱠᱟᱱᱟ᱾ ᱦᱟᱹᱱᱤ 5 ᱵᱟᱡᱮ ᱠᱟᱱᱟ, ᱵᱩᱡᱷᱟᱹᱣ ᱫᱟᱲᱮᱭᱟᱜ ᱠᱟᱱᱟ ᱵᱚᱱ ᱛᱤᱱᱟᱹᱜ ᱪᱚᱴ ᱨᱮ ᱱᱤᱛ ᱦᱚᱸ ᱢᱤᱫ ᱰᱟᱝ ᱪᱮᱛᱟᱱ ᱨᱮ ᱪᱟᱸᱫᱚ ᱢᱮᱱᱟᱭᱟ᱾ ᱟᱨ ᱱᱚᱸᱰᱮᱱᱟᱜ ᱱᱟᱡᱟᱨᱟ ᱦᱚᱸ ᱦᱟᱱᱮ ᱧᱮᱞᱚᱜ ᱠᱟᱱ, ᱚᱱᱟ ᱫᱚ ᱞᱮᱞᱟ ᱦᱳᱴᱮᱞ᱾ ᱥᱤᱫᱟᱹᱧ ᱢᱮᱱᱛᱮ ᱛᱤ ᱫᱚᱧ ᱞᱟᱣᱮᱨ ᱞᱮ, ᱜᱩᱞᱟᱹ ᱵᱟᱦᱟ ᱫᱟᱨᱮ ᱵᱩᱴᱟᱹ ᱴᱷᱮᱱ᱾ ᱥᱤᱫᱟᱹᱧ ᱢᱮᱱᱛᱮ ᱛᱤ ᱫᱚᱧ ᱞᱟᱣᱮᱨ ᱞᱮ, ᱜᱩᱞᱟᱹ ᱵᱟᱦᱟ ᱫᱟᱨᱮ ᱵᱩᱴᱟᱹ ᱴᱷᱮᱱ᱾ ᱜᱩᱞᱟᱹᱵ ᱵᱟᱦᱟ ᱛᱤᱧ, ᱦᱟᱭ ᱨᱮ ᱫᱩᱞᱟᱹᱲ ᱪᱟᱜ ᱮᱢ ᱡᱟᱹᱱᱩᱢᱮᱱ᱾ ᱱᱤᱭᱟᱹ ᱵᱟᱦᱟ ᱨᱮᱭᱟᱜ ᱵᱩᱠᱮ ᱞᱤᱧ ᱵᱮᱱᱟᱣ ᱠᱟᱫᱟ ᱟᱨ ᱱᱤᱭᱟᱹ ᱯᱷᱳᱴᱳᱭᱮᱫ ᱛᱟᱹᱞᱤᱧᱟ᱾ ᱜᱳᱞᱟᱯ ᱵᱟᱦᱟ, ᱯᱩᱸᱰ ᱣᱟᱞᱟ ᱜᱳᱞᱟᱯ ᱵᱟᱦᱟ᱾ ᱱᱚᱣᱟ ᱵᱤᱪ ᱟᱲᱮ ᱨᱮ, ᱱᱚᱣᱟ ᱰᱷᱩᱢᱠᱟᱹ ᱨᱮ ᱢᱮᱱᱟᱜ ᱞᱤᱧᱟ ᱟᱨ ᱵᱩᱡᱷᱟᱹᱣ ᱫᱟᱲᱮᱭᱟᱜ ᱠᱟᱱᱟ ᱵᱚᱱ ᱱᱚᱣᱟ ᱥᱚᱢᱩᱫᱨᱚ ᱨᱮᱱᱟᱜ ᱤᱭᱟᱹ ᱛᱮ ᱛᱤᱱᱟᱹᱜ ᱟᱸᱴ ᱦᱚᱭ ᱫᱟ, ᱟᱹᱰᱤ ᱵᱟᱹᱭᱥᱟᱹᱣ ᱦᱚᱭ ᱫᱟ᱾ ᱱᱚᱣᱟ ᱵᱟᱣᱩᱱᱰᱟᱨᱤ ᱵᱷᱤᱛᱨᱤ ᱨᱮᱵᱚᱱ ᱧᱮᱞ ᱫᱟᱲᱮ ᱠᱚ ᱠᱟᱱᱟ, ᱱᱚᱰᱮ ᱣᱮᱰᱤᱝ ᱨᱮᱭᱟᱜ ᱯᱷᱳᱴᱳ ᱥᱩᱴ ᱪᱟᱞᱟᱜ ᱠᱟᱱᱟ᱾ ᱱᱚᱛᱮ ᱵᱚᱱ ᱵᱩᱡᱷᱟᱹᱣ ᱫᱟᱲᱮᱭᱟᱜ ᱠᱟᱱᱟ ᱪᱮᱫ ᱞᱮᱠᱟ ᱯᱷᱳᱴᱳ ᱥᱩᱴ ᱨᱮᱭᱟᱜ ᱠᱨᱮᱡᱽ ᱢᱮᱱᱟᱜᱼᱟ᱾ ᱦᱳᱴᱮᱞ ᱵᱷᱤᱛᱨᱤ ᱨᱮᱠᱚ ᱯᱷᱳᱴᱳᱜ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱱᱤᱭᱟᱹ KTDC hotel ᱧᱮᱞᱚᱜ ᱠᱟᱱᱟ᱾ ᱵᱟᱨᱭᱟ ᱠᱩᱲᱤ ᱵᱚᱱ ᱧᱮᱞ ᱫᱟᱲᱮ ᱠᱤᱱ ᱠᱟᱱᱟ, ᱩᱱᱠᱤᱱ ᱦᱚᱸᱠᱤᱱ ᱥᱮᱞᱯᱷᱤᱜ ᱠᱟᱱᱟ᱾ ᱟᱨ ᱱᱟᱡᱟᱨᱟ ᱵᱚᱱ ᱧᱮᱞ ᱫᱟᱲᱮᱭᱟᱜᱼᱟ ᱛᱤᱱᱟᱹᱜ ᱢᱚᱡᱽ, ᱦᱟᱱᱮ ᱞᱤᱞᱟ ᱦᱳᱴᱮᱞ ᱧᱮᱞᱚᱜ ᱠᱟᱱᱟ ᱟᱨ ᱦᱟᱱᱮ ᱥᱚᱢᱩᱫᱨᱟ᱾ ᱟᱨ ᱱᱚᱣᱟ ᱫᱚ ᱦᱩᱭᱱᱟ ᱥᱚᱢᱩᱫᱨᱟ ᱵᱤᱪ, ᱠᱳᱣᱟᱞᱟᱢ ᱵᱤᱪ ᱨᱮᱭᱟᱜ ᱜᱮ ᱱᱤᱭᱟᱹ ᱫᱚ ᱥᱚᱢᱩᱫᱨᱟ ᱵᱤᱪ᱾ ᱥᱟᱥᱟᱝ ᱣᱟᱞᱟ ᱵᱟᱦᱟᱧ ᱧᱟᱢ ᱡᱟᱨᱣᱟᱭᱮᱫᱟ᱾ एक, दो, कितना हो गया? चार हो गया, तीन, कितना छोटा छोटा हो गया। ᱯᱷᱳᱴᱳ ᱥᱩᱴ ᱞᱟᱹᱜᱤᱫ ᱧᱟᱢ ᱡᱟᱨᱣᱟ ᱦᱩᱭᱩᱜ ᱠᱟᱱᱟ᱾ लंबा लंबा मिलेगा तो अच्छा है। हाँ, हो जाएगा। अभी मैं ये फ्लावर को मेरा गर्लफ्रेंड को मैं देने वाला हूँ। सब लोग बोलता है गर्लफ्रेंड, गर्लफ्रेंड। आज मैं दिखाएगा मेरा गर्लफ्रेंड कौन है। देखो, ये फोटो खींच रहा है, ये मेरा गर्लफ्रेंड है। दूसरा वाला गर्लफ्रेंड देखो। ᱱᱤᱛᱚᱜ ᱱᱚᱜᱼᱚᱭ ᱥᱚᱢᱩᱫᱨᱚ ᱟᱲᱮ ᱨᱮᱞᱮ ᱥᱮᱴᱮᱨ ᱠᱟᱱᱟ ᱟᱨ ᱛᱷᱚᱲᱟ ᱜᱟᱱ ᱵᱟᱦᱟᱧ ᱡᱟᱨᱣᱟ ᱟᱠᱟᱫᱟ᱾ ᱟᱨ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱢᱚᱡᱽ ᱱᱟᱡᱟᱨᱟ, ᱜᱤᱛᱤᱞ ᱡᱟᱨᱣᱟ ᱠᱟᱱᱟ ᱱᱚᱣᱟ ᱠᱚᱨᱮ᱾ ᱱᱤᱛᱚᱜ ᱟᱨ ᱵᱟᱨ ᱦᱚᱲ ᱠᱤᱱ ᱦᱮᱡ ᱡᱩᱴᱤᱡ ᱠᱟᱱᱟ, ᱯᱩᱱ ᱦᱚᱲ ᱞᱮ ᱪᱟᱞᱟᱜ ᱠᱟᱱᱟ ᱱᱤᱛᱚᱜ ᱦᱟᱱᱟ ᱵᱤᱪ ᱥᱮᱫ᱾ ᱟᱨ ᱱᱚᱝᱠᱟ ᱵᱟᱦᱟ ᱱᱤᱛ ᱦᱚᱸᱧ ᱥᱟᱵ ᱠᱟᱜ ᱜᱮᱭᱟ, ᱚᱱᱛᱮ ᱨᱮ ᱯᱳᱡᱽ ᱵᱮᱱᱟᱣ ᱦᱩᱭᱩᱜᱼᱟ ᱯᱷᱳᱴᱳ ᱞᱟᱹᱜᱤᱫ᱾ ᱢᱟᱹᱦᱱᱟᱹ ᱞᱟᱦᱟᱨᱮ ᱡᱟᱦᱟᱡᱽ ᱩᱞᱴᱟᱹᱣ ᱞᱮᱱᱟ, ᱥᱚᱢᱩᱫᱨᱚ ᱨᱮ ᱩᱱᱩᱢ ᱞᱮᱱᱟ, ᱟᱨ ᱱᱮᱛᱟᱨ ᱦᱚᱸ ᱚᱱᱟ ᱨᱮᱭᱟᱜ ᱠᱚᱱᱴᱮᱱᱟᱨ ᱩᱱᱩᱢ ᱞᱮᱱᱟ, ᱚᱱᱟ ᱨᱮᱭᱟᱜ ᱥᱟᱢᱟᱱ ᱵᱚᱱ ᱧᱮᱞ ᱫᱟᱲᱮᱭᱟᱜ ᱠᱟᱱᱟ᱾ ᱱᱮᱛᱟᱨ ᱦᱚᱸ ᱱᱚᱣᱟ ᱵᱤᱪ ᱨᱮ ᱵᱤᱠᱷᱨᱟ ᱦᱩᱣᱟ ᱯᱟᱲᱟ ᱢᱮᱱᱟᱜᱼᱟ, ᱵᱤᱠᱷᱨᱟ ᱦᱩᱣᱟ ᱢᱮᱱᱟᱜᱼᱟ᱾ ᱟᱨ ᱱᱩᱠᱤᱱ ᱵᱚᱱ ᱧᱮᱞ ᱫᱟᱲᱮ ᱠᱤᱱ ᱠᱟᱱᱟ, ᱯᱷᱳᱴᱳ ᱠᱟᱱᱟ ᱠᱤᱱ ᱱᱚᱣᱟ ᱥᱚᱢᱩᱫᱨᱚ ᱟᱲᱮ ᱨᱮ᱾ ᱟᱨ ᱛᱤᱱᱟᱹᱜ ᱢᱚᱡᱽ ᱦᱚᱭ ᱫᱟᱜ᱾ हो गया, अभी मैं थ्रो करने वाला, फेंकने वाला नहीं हुआ। ᱟᱨᱦᱚᱸ ᱞᱟᱦᱟ ᱥᱮᱫ ᱞᱮ ᱦᱤᱡᱩᱜ ᱠᱟᱱᱟ, ᱱᱚᱣᱟ ᱞᱤᱞᱟ ᱦᱳᱴᱮᱞ ᱟᱲᱮ ᱧᱚᱜ ᱥᱮᱫ᱾ ᱟᱨ ᱱᱚᱜᱼᱚᱭ ᱱᱮᱛᱟᱨ, ᱞᱟᱦᱟᱛᱮ ᱱᱚᱣᱟ ᱠᱚᱨᱮ ᱯᱩᱨᱟᱹ ᱜᱤᱛᱤᱞ ᱯᱮᱨᱮᱡᱚᱜ ᱠᱟᱱ ᱛᱟᱦᱮᱱᱟ, ᱱᱮᱛᱟᱨ ᱵᱚᱱ ᱧᱮᱞ ᱫᱟᱲᱮᱭᱟᱜᱼᱟ ᱮᱠᱮᱱ ᱫᱟᱜ ᱟᱨ ᱫᱟᱜ᱾ ᱟᱲᱮ ᱨᱮ, ᱥᱚᱢᱩᱫᱨᱚ ᱟᱲᱮ ᱨᱮ ᱢᱚᱥᱡᱤᱫ ᱢᱮᱱᱟᱜᱼᱟ, ᱛᱤᱱᱟᱹᱜ ᱢᱚᱡᱽ ᱠᱚ ᱵᱮᱱᱟᱣ ᱠᱟᱫᱟ᱾ ᱟᱨ ᱱᱚᱣᱟ ᱠᱚᱨᱮ ᱥᱚᱯᱤᱝ ᱞᱟᱹᱜᱤᱫ ᱫᱚᱠᱟᱱ ᱠᱚ ᱢᱮᱱᱟᱜᱼᱟ, ᱱᱚᱣᱟ ᱠᱚᱨᱮ ᱯᱮ ᱥᱚᱯᱤᱝ ᱫᱟᱲᱮᱭᱟᱜᱼᱟ᱾ ᱟᱨ ᱱᱩᱠᱩ ᱜᱟᱛᱮ ᱠᱚ ᱱᱚᱝᱠᱟ ᱛᱮ ᱪᱟᱞᱟᱜ ᱪᱟᱞᱛᱮ ᱦᱩᱭᱮ ᱜᱤᱫᱽᱨᱟᱹ ᱠᱚ ᱵᱟᱠᱷᱨᱟ ᱱᱚᱜᱼᱚᱭ ᱯᱟᱝᱠᱷᱟ ᱪᱮᱫ ᱞᱮᱠᱟ ᱟᱹᱪᱩᱨᱚᱜ ᱠᱟᱱᱟ᱾ लेगा क्या? वीडियो करेगा? नहीं लेगा ना तुम लोग? ᱟᱨ ᱱᱚᱝᱠᱟ ᱦᱤᱡᱩᱜ ᱦᱩᱭᱩᱜ ᱠᱟᱱᱟ ᱱᱚᱣᱟ ᱵᱤᱪ ᱥᱮᱫ᱾ ᱟᱨ ᱱᱚᱰᱮ ᱱᱚᱣᱟ ᱥᱚᱢᱩᱫᱨᱚ ᱵᱤᱪ᱾ ᱟᱨ ᱱᱮᱛᱟᱨ ᱦᱚᱸᱜᱼᱚ ᱱᱚᱝᱠᱟ ᱫᱟᱜ ᱯᱮᱨᱮᱡ ᱠᱟᱱᱟ ᱦᱚᱸᱜᱼᱚ ᱱᱚᱰᱮ ᱦᱟᱹᱵᱤᱡ, ᱟᱹᱰᱤ ᱠᱚᱢ ᱜᱮᱭᱟ ᱜᱤᱛᱤᱞ᱾ ᱟᱨ ᱵᱚᱱ ᱧᱮᱞ ᱫᱟᱲᱮ ᱠᱚᱣᱟ ᱟᱹᱰᱤ ᱠᱚᱢ ᱦᱚᱲ ᱠᱚ ᱦᱮᱡ ᱠᱟᱱᱟ ᱱᱮᱛᱟᱨ᱾ ᱟᱨ ᱥᱟᱢᱟᱝ ᱨᱮ ᱧᱮᱞᱚᱜ ᱠᱟᱱ ᱱᱚᱣᱟ ᱫᱚ ᱞᱤᱞᱟ ᱦᱳᱴᱮᱞ᱾ ᱟᱨ ᱡᱮᱭᱥᱮ ᱜᱮ ᱱᱚᱰᱮ ᱞᱮ ᱥᱮᱴᱮᱨ ᱮᱱ ᱠᱷᱟᱡ ᱱᱚᱜᱼᱚ ᱱᱚᱝᱠᱟ ᱯᱳᱡᱽ ᱵᱮᱱᱟᱣ ᱠᱚ ᱮᱦᱚᱵ ᱠᱮᱫᱟ ᱯᱷᱳᱴᱳ ᱞᱟᱹᱜᱤᱫ᱾ ᱟᱨ ᱠᱮᱢᱮᱨᱟᱢᱮᱱ ᱱᱚᱜᱼᱚ ᱱᱚᱝᱠᱟ ᱯᱷᱳᱴᱳ लेते हुए। अभी फोटो नहीं लेगा? हाँ, फोटो नहीं चाहिए अभी? ले लो, ले लो, इधर से अच्छा आ रहा है, देखो। हाँ, आएगा। ᱟᱨ ᱵᱚᱱ ᱧᱮᱞ ᱫᱟᱲᱮᱭᱟᱭ ᱠᱟᱱᱟ ᱢᱤᱫᱴᱮᱡ ᱜᱟᱛᱮ ᱪᱟᱭᱱᱤᱡᱽ ᱣᱟᱞᱟ᱾ चाइनीज नहीं है, इधर का है, नॉर्थ ईस्ट। उसका पापा को मालूम नहीं। ᱱᱤᱛ ᱱᱚᱰᱮ ᱯᱷᱳᱴᱳ ᱵᱟᱲᱟ ᱠᱟᱛᱮ ᱞᱮ ᱫᱩᱲᱩᱵ ᱟᱠᱟᱱᱟ᱾ ᱱᱚᱰᱮ ᱢᱚᱡᱽ ᱜᱮ ᱞᱮ ᱡᱤᱨᱟᱹᱣ ᱠᱟᱱᱟ, ᱛᱤᱱᱟᱹᱜ ᱢᱚᱡᱽ ᱦᱚᱭ ᱟᱹᱭᱠᱟᱹᱜ ᱠᱟᱱ ᱤᱭᱟᱹᱛᱮ᱾ ᱟᱨ ᱵᱚᱱ ᱧᱮᱞ ᱫᱟᱲᱮ ᱠᱚ ᱠᱟᱱᱟ ᱱᱚᱰᱮ ᱱᱮᱛᱟᱨ ᱛᱷᱚᱲᱟ ᱜᱟᱱ ᱠᱚᱢ ᱧᱚᱜ ᱠᱟᱱᱟ ᱠᱚ ᱴᱩᱨᱤᱥᱴ ᱠᱚ᱾ ᱥᱤᱡᱮᱱ ᱦᱮᱡ ᱞᱮᱱᱠᱷᱟᱱ ᱱᱚᱣᱟ ᱵᱤᱪ ᱨᱮᱫᱚ ᱯᱩᱨᱟᱹ ᱪᱤᱠᱟ ᱯᱮᱨᱮᱡᱚᱜᱼᱟ᱾ ᱟᱨ ᱱᱩᱭ ᱫᱚ ᱪᱟᱭᱱᱤᱡᱽ ᱫᱚ ᱵᱟᱝ ᱠᱟᱱᱟᱭ, ᱨᱟᱠᱮᱥ ᱵᱷᱟᱭ ᱠᱟᱱᱟᱭ᱾ कितना नहीं दिख जाएगा तुम लोग। चमकता है बसंत का मौसम, तेरी हिदायत देती है। ᱱᱤᱛᱚᱜ ᱴᱟᱭᱤᱢ ᱵᱚᱱ ᱧᱮᱞ ᱞᱮᱠᱷᱟᱱ 6:30 ᱵᱟᱡᱮ ᱠᱟᱱᱟ ᱟᱨ ᱠᱮᱨᱚᱞ ᱥᱮᱫ ᱵᱚᱱ ᱧᱮᱞ ᱫᱟᱲᱮᱭᱟᱜ ᱠᱟᱱᱟ ᱪᱟᱸᱫᱚ ᱦᱚᱸ ᱵᱟᱭ ᱦᱟᱹᱥᱩᱨ ᱠᱟᱱᱟ᱾ ᱟᱨ ᱱᱤᱛ ᱦᱚᱸ ᱱᱚᱜᱼᱚᱭ ᱱᱚᱣᱟ ᱠᱚᱨᱮ ᱠᱚ ᱤᱱᱡᱚᱭ ᱡᱚᱝᱟᱜ ᱠᱟᱱᱟ᱾ ᱩᱱᱠᱤᱱ ᱱᱚᱰᱮ ᱵᱷᱤᱰᱤᱭᱳ ᱠᱤᱱ ᱧᱮᱞ ᱞᱮᱫ ᱛᱟᱹᱠᱤᱱᱟ, ᱯᱷᱳᱴᱳ ᱠᱚ ᱪᱮᱫ ᱞᱮᱠᱟ ᱦᱮᱡ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱦᱟᱺᱰᱤ ᱠᱚ᱾ ᱧᱩᱭ ᱯᱮᱭᱟ ᱯᱟᱹᱣᱨᱟᱹ᱾ ᱵᱩᱡᱷᱟᱹᱣᱮᱫᱟ? ᱪᱟᱵᱟᱜ ᱠᱟᱱ᱾ ᱤᱧ ᱢᱟᱨᱟᱝ ᱦᱮᱨᱮᱞ ᱧᱩᱛᱮ ᱵᱟᱠᱚ ᱵᱷᱟᱜᱟᱜ ᱠᱟᱱ᱾ ᱱᱤᱛᱚᱜ ᱱᱚᱣᱟ ᱵᱤᱪ ᱨᱮ ᱫᱟᱬᱟ ᱵᱟᱲᱟ ᱠᱟᱛᱮ ᱱᱤᱛᱚᱜ ᱞᱮ ᱨᱩᱣᱟᱹᱲ ᱠᱟᱱᱟ ᱦᱟᱸᱜ᱾ ᱟᱨ ᱪᱟᱸᱫᱚ ᱵᱚᱱ ᱧᱮᱞ ᱫᱟᱲᱮᱭᱟᱜ ᱠᱟᱱᱟ, ᱱᱤᱛ ᱦᱚᱸ ᱵᱟᱭ ᱦᱟᱹᱥᱩᱨ ᱠᱟᱱᱟ᱾ ᱱᱤᱛ ᱦᱚᱸ ᱵᱚᱱ ᱧᱮᱞ ᱫᱟᱲᱮᱭᱟᱜ ᱠᱟᱱᱟ ᱪᱮᱛᱟᱱ ᱨᱮᱜᱮ ᱢᱮᱱᱟᱭᱟ᱾ ᱟᱨ ᱱᱚᱜᱼᱚ ᱱᱚᱝᱠᱟ ᱢᱚᱦᱰᱟᱭ ᱱᱟᱹᱠᱤᱱ, ᱱᱩᱠᱤᱱ ᱦᱚᱸ, ᱱᱩᱭ ᱦᱚᱸ ᱱᱚᱛᱮ ᱟᱨ ᱤᱧ ᱦᱚᱸ ᱱᱚᱛᱮ, ᱱᱚᱜᱼᱚ ᱱᱚᱝᱠᱟ ᱧᱮᱞ ᱫᱟᱲᱮ ᱠᱟᱱᱟ ᱵᱚᱱ᱾ ᱱᱤᱛᱚᱜ ᱪᱟᱸᱫᱚᱭ ᱦᱟᱹᱥᱩᱨ ᱠᱟᱱᱟ, ᱡᱮᱭᱥᱮ ᱠᱤ ᱦᱟᱹᱥᱩᱨ ᱠᱟᱱᱟ᱾ ᱟᱨ ᱱᱚᱣᱟ ᱠᱚᱨᱮ ᱵᱚᱱ ᱧᱮᱞ ᱫᱟᱲᱮ ᱠᱚ ᱠᱟᱱᱟ, ᱱᱤᱛ ᱦᱚᱸ ᱦᱤᱡᱩᱜ ᱨᱮᱜᱮ ᱢᱮᱱᱟᱜ ᱠᱚᱣᱟ᱾ ᱛᱤᱱᱟᱹᱜ ᱢᱚᱡᱽ ᱱᱤᱭᱟᱹ ᱠᱚᱨᱮ ᱠᱚ ᱢᱚᱥᱛᱤ ᱵᱟᱲᱟ ᱡᱚᱝᱟᱜ ᱠᱟᱱᱟ᱾ ᱟᱨ ᱪᱟᱸᱫᱚ ᱵᱚᱱ ᱧᱮᱞ ᱫᱟᱲᱮ ᱠᱟᱱᱟ, ᱦᱟᱹᱱᱤ ᱦᱟᱹᱥᱩᱨᱚᱜ ᱠᱟᱱᱟ᱾ ᱟᱨ ᱟᱞᱮ ᱦᱚᱸ ᱱᱚᱜᱼᱚ ᱱᱚᱝᱠᱟ ᱢᱚᱦᱰᱟᱣ ᱠᱟᱱᱟᱞᱮ ᱱᱤᱛᱚᱜ ᱫᱚ᱾ ᱨᱟᱠᱮᱥ ᱵᱷᱟᱭ ᱱᱚᱛᱮ ᱨᱮ ᱢᱮᱱᱟᱭᱟ᱾ ᱱᱤᱛᱚᱜ ᱵᱤᱪ ᱟᱲᱮ ᱨᱮ ᱫᱟᱬᱟ ᱵᱟᱲᱟ ᱠᱟᱛᱮ ᱨᱩᱣᱟᱹᱲ ᱦᱩᱭᱩᱜ ᱠᱟᱱᱟ᱾ ᱛᱮᱦᱮᱧᱟᱜ ᱵᱷᱤᱰᱤᱭᱳ ᱫᱚ ᱛᱮᱦᱮᱧ ᱱᱤᱱᱟᱹᱜ ᱦᱟᱹᱵᱤᱡ ᱜᱮ᱾ ᱴᱷᱤᱠ ᱜᱮᱭᱟ, ᱛᱚ ᱫᱟᱨᱟᱭ ᱵᱷᱤᱰᱤᱭᱳ ᱨᱮᱵᱚᱱ ᱧᱟᱯᱟᱢ ᱠᱟᱱᱟ ᱟᱨᱦᱚᱸ᱾ ᱛᱚᱵᱮ ᱛᱟᱵ ᱛᱟᱠ ᱞᱤᱭᱮ ᱡᱚᱛᱚ ᱠᱚ ᱡᱚᱦᱟᱨ, ᱵᱟᱭ ᱵᱟᱭ᱾